ᱱᱤᱛᱚᱜᱟᱜ ᱜᱟᱞᱢᱟᱨᱟᱣ ᱨᱮᱱᱟᱜ ᱟᱠᱷᱲᱟ ᱫᱚ ᱦᱩᱭᱩᱜ ᱠᱟᱱᱟ ᱠᱤᱨᱤᱧ ᱥᱤᱸᱫᱩᱨ ᱜᱟᱭᱟᱱ ᱨᱮᱱᱟᱜ ᱛᱮᱥᱟᱨ ᱟᱠᱷᱲᱟ᱾ ᱱᱚᱣᱟ ᱛᱮᱥᱟᱨ ᱟᱠᱷᱲᱟ ᱵᱚ ᱱᱚᱰᱮ ᱵᱚᱱ ᱯᱟᱲᱦᱟᱜᱼᱟ᱾ ᱨᱤᱦᱟᱨᱥᱮᱞ ᱚᱲᱟᱜ ᱨᱮ ᱨᱟᱭᱵᱟᱨ ᱮᱱᱮᱡ ᱥᱮᱨᱮᱧ ᱨᱮᱭᱟᱜ ᱨᱩ ᱨᱟᱦᱟᱭ ᱯᱚᱴᱟᱣᱮᱫᱼᱟ᱾ ᱩᱱ ᱡᱚᱠᱷᱚᱡ ᱥᱟᱨᱚᱭ ᱦᱤᱡᱩᱜᱼᱟ ᱟᱨ ᱚᱱᱟ ᱛᱟᱭᱚᱢ ᱥᱤᱨᱚᱭ ᱦᱤᱡᱩᱜᱼᱟ᱾ ᱨᱤᱦᱟᱨᱥᱮᱞ ᱚᱲᱟᱜ, ᱡᱟᱦᱟᱸ ᱫᱚ ᱠᱞᱟᱵᱽ ᱨᱮᱱᱟᱜ ᱚᱲᱟᱜ ᱠᱟᱱ ᱛᱟᱠᱚᱣᱟ, ᱟᱠᱚᱣᱟᱜ ᱜᱟᱭᱟᱱ ᱨᱤᱦᱟᱨᱥᱮᱞ ᱨᱮᱱᱟᱜ᱾ ᱨᱟᱭᱵᱟᱨ ᱮ ᱞᱟᱹᱭᱮᱫᱟ, "ᱮᱠᱞᱟ ᱨᱮ ᱯᱟᱛᱟ ᱨᱩ ᱢᱮᱱ ᱢᱮᱱᱛᱮᱧ ᱵᱚᱞᱚᱱ ᱠᱟᱱᱟ᱾" ᱯᱟᱛᱟ ᱨᱩ, ᱴᱟᱝᱜᱩᱱ ᱴᱟᱜ ᱯᱚᱴᱟᱜ ᱴᱟᱜ ᱟᱨ ᱴᱟᱴᱟᱜ ᱯᱚᱴᱟᱜ ᱴᱟᱜ᱾ ᱛᱚ ᱱᱚᱣᱟ ᱴᱟᱝᱜᱩᱱ ᱴᱟᱜ ᱯᱚᱴᱟᱜ ᱴᱟᱜ ᱟᱨ ᱴᱟᱴᱟᱜ ᱯᱚᱴᱟᱜ ᱴᱟᱜ᱾ ᱛᱚ ᱯᱟᱛᱟ ᱨᱩ ᱨᱮᱱᱟᱜ ᱡᱟᱦᱟᱸ ᱨᱟᱹᱲ ᱠᱟᱱᱟ, ᱚᱱᱟ ᱨᱟᱭᱵᱟᱨ ᱚᱱᱟ ᱢᱚᱱᱮ ᱢᱚᱱᱮᱛᱮ ᱨᱩ ᱨᱩ ᱛᱮᱭ ᱵᱚᱞᱚᱱ ᱠᱟᱱᱟ᱾ ᱤᱱᱟᱹ ᱯᱚᱨ ᱚᱸᱰᱮ ᱡᱟᱦᱟᱸ ᱵᱚᱱ ᱧᱮᱞ ᱮᱫᱟ ᱡᱮ ᱥᱟᱨᱚ ᱪᱮᱫ ᱮ ᱪᱤᱠᱟᱹᱭᱮᱫᱟ? ᱥᱟᱨᱚ ᱫᱚ ᱥᱮᱨᱮᱧ ᱥᱮᱨᱮᱧ ᱛᱮᱭ ᱵᱚᱞᱚᱱᱟᱭ᱾ ᱦᱮᱸ, ᱡᱟᱹᱛᱤ ᱫᱷᱚᱨᱚᱢ ᱧᱩᱛᱩᱢ ᱠᱟᱛᱮᱫ, ᱯᱟᱹᱨᱥᱤ ᱡᱚᱛᱚᱱ ᱢᱮᱱ ᱠᱟᱛᱮᱫ, ᱠᱟᱜᱚᱡᱽ ᱪᱷᱟᱯᱟ, ᱰᱟᱠᱨᱟ ᱜᱤᱨᱟᱹ, ᱦᱟᱴ ᱯᱟᱛᱟ ᱫᱟᱫᱟ ᱜᱚᱴᱟᱧ ᱟᱥᱮᱱ᱾ ᱜᱷᱟᱴᱥᱤᱞᱟᱹ ᱤᱫᱤ ᱯᱟᱛᱟ, ᱡᱟᱢᱛᱚᱲᱟ ᱵᱩᱨᱩ ᱯᱟᱛᱟ, ᱠᱟᱜᱚᱡᱽ ᱪᱷᱟᱯᱟ, ᱰᱟᱠᱨᱟ ᱜᱤᱨᱟᱹ, ᱦᱟᱴ ᱯᱟᱛᱟ ᱫᱟᱫᱟ ᱜᱚᱴᱟ ᱯᱮ ᱫᱟᱬᱟᱱ᱾ ᱜᱷᱟᱨᱚᱸᱡᱽ ᱨᱮᱫᱚ ᱫᱤᱠᱩ ᱦᱚᱲ, ᱚᱲᱟᱜ ᱨᱮᱫᱚ ᱪᱷᱟᱹᱛᱤᱠ ᱮᱨᱟ, ᱠᱟᱜᱚᱡᱽ ᱪᱷᱟᱯᱟ, ᱰᱟᱠᱨᱟ ᱜᱤᱨᱟᱹ, ᱦᱟᱴ ᱯᱟᱛᱟ ᱫᱟᱫᱟ ᱥᱮᱬᱟ ᱥᱮᱬᱟ ᱯᱮ ᱵᱟᱠᱷᱟᱱ᱾ ᱱᱚᱰᱮ ᱥᱟᱨᱚ ᱱᱚᱣᱟ ᱥᱮᱨᱮᱧ ᱛᱟᱞᱟ ᱛᱮᱜᱮ ᱱᱚᱣᱟ ᱦᱟᱴ ᱯᱟᱛᱟ ᱨᱮᱱᱟᱜ ᱡᱟᱦᱟᱸ ᱠᱟᱛᱷᱟ, ᱚᱠᱟ ᱞᱮᱠᱟᱱ ᱠᱟᱛᱷᱟ ᱠᱚᱲᱟ ᱟᱨ ᱠᱩᱲᱤ ᱦᱟᱴ ᱯᱟᱛᱟ ᱨᱮᱠᱚ ᱜᱟᱯᱟᱞ ᱢᱟᱨᱟᱣ ᱠᱟᱱᱟ, ᱚᱱᱟ ᱠᱟᱛᱷᱟ ᱜᱮ ᱱᱚᱰᱮ ᱥᱟᱨᱚᱣᱟᱜ ᱱᱚᱣᱟ ᱥᱮᱨᱮᱧ ᱛᱟᱞᱟᱛᱮ ᱚᱱᱚᱞᱤᱭᱟᱹᱭ ᱯᱷᱚᱴᱮᱞ ᱥᱚᱫᱚᱨ ᱟᱠᱟᱫᱟ᱾ ᱤᱱᱟᱹ ᱯᱚᱨᱮ ᱥᱤᱨᱩᱭ ᱦᱤᱡᱩᱜ ᱠᱟᱱᱟ᱾ ᱥᱤᱨᱩ ᱞᱟᱹᱭᱫᱟᱭ, ᱦᱮᱡ ᱮᱱᱟᱭ, "ᱛᱤᱱᱟᱹᱜ ᱨᱟᱹᱥᱠᱟᱹ ᱨᱚᱢᱚᱡᱽ, ᱡᱟᱣᱜᱮ ᱡᱤᱭᱟᱹᱲ ᱛᱟᱦᱮᱱ ᱢᱟ, ᱠᱷᱮᱨᱣᱟᱞ ᱥᱟᱶᱛᱟ ᱨᱮ ᱫᱚᱝ ᱫᱚ ᱱᱚᱝᱠᱟ ᱜᱮ ᱮᱱᱮᱡ ᱥᱮᱨᱮᱧ᱾ ᱨᱟᱭᱵᱟᱨᱮ ᱢᱮᱱᱮᱫ ᱠᱟᱱᱟ, ᱥᱤᱨᱩ ᱵᱟᱹᱵᱩ, ᱨᱟᱹᱥᱠᱟᱹ ᱨᱚᱢᱚᱡᱽ ᱨᱮᱭᱟᱜ ᱫᱟᱜ ᱛᱮᱛᱟᱝ ᱫᱚ ᱛᱤᱨᱯᱤᱫ ᱠᱟᱛᱮᱫ ᱫᱚ ᱢᱚᱱᱮ ᱡᱤᱣᱤ ᱵᱟᱭ ᱨᱮᱭᱟᱲ ᱦᱮᱢᱟᱞ ᱠᱮᱭᱟ᱾ ᱡᱮᱞᱮᱠᱟ ᱥᱟᱹᱨᱫᱤ ᱥᱤᱛᱩᱝ ᱨᱮᱭᱟᱜ ᱛᱮᱛᱟᱝ ᱫᱚ ᱟᱵᱨᱤᱢ ᱧᱩᱭ ᱵᱷᱩᱨᱟᱹᱜ ᱵᱷᱳᱨ ᱡᱤᱣᱤ ᱵᱟᱝ ᱢᱚᱨᱠᱚᱛᱚᱜᱼᱟ᱾ ᱥᱤᱨᱩᱭ ᱢᱮᱱᱮᱫ ᱠᱟᱱᱟ, ᱨᱟᱭᱵᱟᱨ ᱜᱚᱢᱠᱮ, ᱟᱢᱜᱮ ᱥᱚᱨᱮᱥ ᱚᱱᱚᱞᱤᱭᱟᱹ ᱫᱚᱢ ᱠᱟᱱᱟ᱾ ᱟᱢᱟᱜ ᱰᱟᱭᱞᱚᱜᱽ ᱫᱚ ᱡᱚᱛᱚ ᱠᱷᱚᱱ ᱡᱚᱛᱷᱟᱛᱟ᱾ ᱤᱱᱟᱹ ᱯᱚᱨᱮ ᱢᱮᱱᱮᱫ ᱠᱟᱱᱟᱭ, ᱨᱟᱭᱵᱟᱨ ᱜᱮ ᱟᱨᱚᱭ ᱢᱮᱱᱫᱟ ᱡᱮ, ᱥᱤᱨᱩ ᱵᱟᱹᱵᱩ, ᱜᱟᱛᱮ ᱫᱩᱞᱟᱹᱲ ᱫᱚ ᱞᱟᱸᱜᱟ ᱢᱚᱱᱮ ᱡᱤᱣᱤ ᱦᱮᱢᱟᱞ ᱨᱮᱭᱟᱲᱟᱭ ᱟᱨ ᱜᱟᱛᱮᱧ ᱩᱢᱩᱞ ᱫᱚ ᱢᱚᱱᱮ ᱡᱤᱣᱤ ᱵᱚᱫᱷᱟᱣ ᱫᱚᱦᱚᱭᱟ᱾ ᱱᱚᱣᱟ ᱜᱮ ᱠᱟᱱᱟ ᱥᱤᱨᱡᱚᱱᱤᱭᱟᱹᱣᱟᱜ ᱥᱤᱨᱡᱚᱱ ᱫᱚ᱾ ᱟᱵᱟᱨ ᱥᱤᱨᱩᱭ ᱢᱮᱱᱫᱟ, ᱜᱚᱢᱠᱮ, ᱛᱚᱵᱮ ᱪᱮᱫ ᱞᱤᱧ ᱪᱤᱠᱟᱹᱭᱟ? ᱨᱟᱭᱵᱟᱨᱮ ᱢᱮᱱᱮᱫ ᱠᱟᱱᱟ, ᱪᱮᱫ ᱵᱤᱱ ᱪᱤᱠᱟᱹᱭᱟ ᱫᱚ, ᱱᱤᱛ ᱜᱮ ᱫᱟᱨᱦᱟ ᱜᱟᱰᱟ ᱫᱟᱜ ᱞᱟᱛᱟᱨ ᱨᱮ ᱛᱤᱸᱜᱩ ᱠᱟᱛᱮ ᱠᱤᱨᱤᱭᱟᱹ ᱟᱛᱟᱝ ᱵᱤᱱ᱾ ᱛᱮᱦᱮᱧ ᱠᱷᱚᱱ ᱱᱚᱣᱟ ᱡᱤᱵᱚᱱ ᱨᱮ ᱨᱟᱹᱥᱠᱟᱹ ᱨᱮᱭᱟᱜ ᱮᱱᱮᱡ ᱡᱚᱝ ᱠᱷᱮᱞ ᱵᱤᱱ ᱮᱛᱚᱦᱚᱵᱟ᱾ ᱱᱚᱣᱟ ᱦᱟᱨᱟ ᱡᱩᱣᱟᱹᱱ ᱜᱟᱛᱮ ᱫᱩᱞᱟᱹᱲ ᱪᱟᱯᱜᱮ ᱛᱟᱦᱮᱱ ᱢᱟ ᱢᱤᱫ ᱴᱷᱮᱱ, ᱟᱨ ᱟᱹᱵᱤᱱ ᱵᱟᱱᱟ ᱦᱚᱲᱟᱜ ᱦᱚᱲᱢᱚ ᱢᱟᱭᱟᱝ ᱡᱟᱝ ᱦᱚᱸ ᱡᱟᱝ ᱢᱤᱫ ᱴᱷᱮᱱ ᱛᱚᱯᱟ ᱜᱤᱰᱤ ᱠᱟᱜ ᱵᱤᱱ ᱟᱜᱟᱢ ᱫᱤᱱ ᱫᱚ᱾ ᱛᱟᱯᱚᱨᱮ ᱩᱱᱠᱤᱱ ᱠᱤᱱ ᱪᱟᱞᱟᱜ ᱠᱟᱱᱟ ᱥᱤᱨᱩ ᱛᱟᱹᱠᱤᱱ᱾ ᱛᱚ ᱛᱟᱯᱚᱨᱮ ᱥᱟᱨᱚ ᱦᱤᱡᱩᱜ ᱠᱟᱱᱟ᱾ ᱥᱟᱨᱚ ᱟᱨ ᱥᱤᱨᱩ ᱠᱤᱱ ᱢᱤᱫ ᱛᱮᱠᱤᱱ ᱪᱟᱞᱟᱜ ᱠᱟᱱᱟ᱾ ᱥᱟᱨᱚ ᱟᱨ ᱥᱤᱨᱩ ᱢᱤᱫ ᱫᱷᱟᱣ ᱛᱮᱠᱤᱱ ᱢᱮᱱᱟ, ᱨᱟᱭᱵᱟᱨ ᱜᱚᱢᱠᱮ, ᱟᱹᱵᱤᱱᱟᱜ ᱛᱷᱩᱢ ᱫᱟᱲᱮ ᱡᱟᱣᱜᱮ ᱛᱟᱦᱮᱱ ᱢᱟ ᱟᱹᱞᱤᱧ ᱴᱷᱮᱱ᱾ ᱢᱟ ᱛᱚᱵᱮ ᱪᱟᱞᱟᱜ ᱠᱟᱱᱟᱞᱤᱧ ᱫᱟᱨᱦᱟ ᱜᱟᱰᱟ ᱫᱟᱜ ᱛᱟᱞᱟᱛᱮ ᱠᱤᱨᱤᱭᱟᱹ ᱟᱛᱟᱝ ᱪᱟᱞᱟᱣ ᱮᱱᱟ ᱠᱤᱱ᱾ ᱤᱱᱟᱹ ᱯᱚᱨᱮ ᱨᱟᱭᱵᱟᱨ ᱞᱟᱸᱫᱟ ᱠᱟᱛᱮ ᱢᱮᱱᱟᱭ, ᱦᱟᱜ ᱦᱟᱜ, ᱞᱟᱸᱫᱟᱭᱟᱭ, ᱛᱮᱦᱮᱧ ᱥᱟᱨᱚ ᱫᱚ ᱥᱤᱨᱩᱣᱟᱜ ᱠᱟᱛᱷᱟ ᱛᱮ ᱟᱸᱫᱷᱟ ᱟᱠᱟᱱᱟᱭ ᱟᱨ ᱥᱤᱨᱩ ᱦᱚᱸ ᱥᱟᱨᱚᱣᱟᱜ ᱟᱧᱪᱟᱨ ᱞᱩᱜᱽᱲᱤ ᱛᱮᱭ ᱫᱟᱱᱟᱝ ᱟᱠᱟᱱᱟ᱾ ᱨᱟᱭᱥᱮᱱ ᱩᱱ ᱛᱮᱜᱮ ᱦᱮᱡ ᱮᱱᱟᱭ᱾ ᱟᱨᱮ ᱵᱷᱟᱭ ᱨᱟᱭᱵᱟᱨ ᱫᱟᱫᱟ, ᱚᱠᱚᱭ ᱵᱟᱭ ᱟᱸᱫᱷᱟᱜᱼᱟ? ᱱᱟᱨᱣᱟ ᱰᱩᱝᱨᱤ ᱨᱮᱭᱟᱜ ᱥᱟᱦᱟᱱ ᱥᱟᱠᱟᱢ ᱦᱮᱡ ᱟᱨ ᱱᱟᱨᱵᱟ ᱦᱟᱴ ᱨᱮᱭᱟᱜ ᱯᱚᱠᱚᱲᱤ ᱞᱟᱹᱰᱩ ᱜᱷᱮᱴ ᱫᱚᱢ ᱥᱚᱢᱟᱱ ᱜᱮᱭᱟ᱾ ᱤᱱᱟᱹ ᱯᱚᱨᱮ ᱨᱟᱭᱵᱟᱨᱮ ᱢᱮᱱᱮᱫ ᱠᱟᱱᱟ, ᱨᱟᱭᱵᱟᱨ ᱢᱮᱱ ᱠᱮᱫᱟᱭ, ᱪᱮᱫ ᱞᱮᱫᱟᱭ ᱨᱟᱭᱵᱟᱨ? ᱨᱟᱭᱥᱮᱱ ᱵᱟᱹᱵᱩ, ᱥᱤᱫᱩ ᱫᱚ ᱡᱟᱦᱟᱸᱭ ᱨᱮᱜᱮᱭ ᱛᱟᱦᱮᱱ, ᱨᱚᱦᱚᱲ ᱥᱟᱠᱟᱢ ᱨᱟᱛ ᱵᱟᱛ ᱥᱟᱰᱮ ᱨᱮᱦᱚᱸ ᱥᱟᱨᱣᱟ ᱟᱲᱟᱝ ᱞᱮᱠᱟᱜᱮᱭ ᱟᱸᱡᱚᱢᱟ᱾ ᱟᱨ ᱱᱟᱨᱵᱟ ᱰᱩᱝᱨᱤ ᱨᱮᱭᱟᱜ ᱮᱴᱚᱢ ᱵᱚᱢ ᱞᱮᱠᱟᱭ ᱟᱹᱭᱠᱟᱹᱣᱟ᱾ ᱨᱟᱭᱥᱮᱱ ᱜᱚᱢᱠᱮ, ᱱᱩᱠᱤᱱ ᱫᱚ ᱮᱱᱟᱝ ᱨᱮᱜᱮ ᱥᱚᱱᱛᱚᱨ ᱞᱮᱠᱤᱱ ᱠᱷᱟᱱ ᱜᱮ ᱱᱟᱯᱟᱭ ᱠᱚᱜᱼᱟ᱾ ᱫᱟᱜ ᱯᱟᱨᱚᱢ ᱠᱟᱛᱮᱫ ᱜᱷᱟᱹᱭ ᱞᱟ ᱫᱚ ᱞᱟᱡᱟᱣ ᱯᱟᱲᱟ᱾ ᱟᱹᱠᱤᱞᱟᱱ ᱦᱚᱲ ᱠᱚ ᱫᱚ ᱵᱤᱯᱚᱫ ᱦᱤᱡᱩᱜ ᱢᱟᱲᱟᱝ ᱠᱚ ᱥᱚᱱᱛᱚᱨᱚᱜᱼᱟ, ᱩᱭᱦᱟᱹᱨ ᱵᱷᱟᱵᱽᱱᱟᱭᱟᱭ, ᱟᱨ ᱢᱩᱨᱩᱠᱷ ᱦᱚᱲ ᱫᱚ ᱵᱤᱯᱚᱫ ᱥᱮᱴᱮᱨ ᱠᱟᱛᱮᱫ ᱠᱚ ᱩᱭᱦᱟᱹᱨ ᱵᱷᱟᱵᱽᱱᱟᱭᱟ᱾ ᱢᱟᱹᱡᱷᱤ ᱞᱮᱫᱟᱭ, ᱫᱟᱹᱲ ᱦᱮᱡ ᱮᱱᱟᱭ, ᱨᱟᱭᱵᱟᱨ, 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 ᱪᱮᱫ ᱪᱤᱠᱟᱹᱭᱮᱱᱟ ᱢᱟᱹᱡᱷᱤ ᱵᱟᱵᱟ? ᱦᱮᱸ, ᱛᱚ ᱤᱱᱟᱹ ᱯᱚᱨᱮ ᱢᱟᱹᱡᱷᱤ ᱵᱟᱵᱟᱣᱟᱜ ᱠᱟᱛᱷᱟ ᱱᱚᱰᱮ ᱧᱟᱢᱚᱜᱼᱟ᱾ ᱪᱮᱫ ᱮ ᱜᱟᱞᱢᱟᱨᱟᱣ ᱮᱫᱟ᱾ ᱛᱟᱨᱯᱚᱨᱮ ᱞᱮᱫᱟᱭ ᱢᱟᱹᱡᱷᱤ, ᱮᱭᱟ ᱥᱤᱫᱩ ᱫᱚ ᱥᱟᱨᱚᱭ ᱟᱺᱜᱤᱨ ᱠᱮᱫᱮᱭᱟ᱾ ᱨᱟᱭᱵᱟᱨ ᱨᱟᱹᱜᱤ ᱠᱟᱛᱮᱫ, ᱥᱤᱫᱩ ᱫᱚ ᱥᱟᱨᱚᱭ ᱟᱺᱜᱤᱨ ᱠᱮᱫᱮᱭᱟ, ᱡᱟᱭᱜᱟ ᱵᱟᱭ ᱧᱟᱢ ᱞᱮᱫᱼᱟ᱾ ᱪᱮᱫ ᱱᱚᱣᱟ ᱰᱨᱟᱢᱟ ᱟᱠᱷᱲᱟ ᱫᱚ ᱟᱯᱟᱜᱤᱨ ᱨᱮᱭᱟᱜ ᱴᱷᱟᱶ ᱠᱟᱱᱟ? ᱢᱟᱹᱡᱷᱤ ᱜᱚᱢᱠᱮ, ᱱᱚᱣᱟ ᱨᱮᱭᱟᱜ ᱩᱯᱟᱹᱭ ᱢᱮᱱᱟᱜᱼᱟ᱾ ᱢᱟᱹᱡᱷᱤ ᱢᱮᱱᱫᱟᱭ, ᱞᱟᱹᱭ ᱢᱮ ᱪᱮᱫ ᱩᱯᱟᱹᱭ? ᱩᱯᱟᱹᱭ ᱢᱮᱱᱟᱜᱼᱟ᱾ ᱛᱟᱨᱯᱚᱨᱮ ᱨᱟᱭᱵᱟᱨᱮ ᱢᱮᱱᱮᱫ ᱠᱟᱱᱟ, ᱨᱟᱭᱵᱟᱨᱮ ᱞᱟᱹᱭᱫᱟ ᱡᱮ, ᱨᱟᱭᱵᱟᱨ, ᱤᱧ ᱫᱩᱧ ᱢᱮᱱᱮᱫᱼᱟ, ᱱᱚᱝᱠᱟᱱ ᱵᱮᱵᱟᱹᱲᱤᱡ ᱦᱚᱲ ᱫᱚ ᱮᱠᱟᱞᱛᱮ ᱰᱨᱟᱢᱟ ᱟᱠᱷᱲᱟ ᱨᱮ ᱵᱟᱝᱵᱚᱱ ᱢᱮᱥᱟ ᱠᱚᱣᱟ᱾ ᱱᱩᱠᱤᱱ ᱫᱚ ᱵᱷᱟᱹᱜᱤ ᱞᱮᱠᱟ ᱵᱚᱱ ᱰᱟᱸᱰᱚᱢ ᱠᱤᱱᱟ᱾ ᱢᱟᱹᱡᱷᱤ ᱵᱟᱵᱟᱭ ᱞᱟᱹᱭᱫᱟ, ᱢᱟᱲᱟᱝ ᱧᱟᱢ ᱞᱮᱠᱤᱱ ᱵᱤᱱ, ᱛᱟᱭᱚᱢ ᱵᱤᱱ ᱰᱟᱸᱰᱚᱢ ᱠᱤᱱᱟ᱾ ᱨᱟᱭᱥᱮᱱ ᱢᱮᱱᱮᱫ ᱠᱟᱱᱟ, ᱢᱟᱹᱡᱷᱤ ᱵᱟᱹᱵᱩ, ᱥᱟᱱᱟᱢ ᱠᱚᱜᱮ ᱵᱚᱱ ᱵᱟᱰᱟᱭᱟ, ᱵᱟᱱ ᱜᱟᱰᱟ ᱫᱟᱜ ᱨᱮᱫᱚ ᱚᱸᱡᱽᱨᱟ, ᱡᱚᱵᱽᱨᱟ, ᱵᱤᱧ ᱠᱤᱫᱤᱧ, ᱥᱟᱱᱟᱢ ᱞᱮᱠᱟᱱ ᱡᱤᱱᱛᱤ ᱯᱤᱯᱤᱲᱤ, ᱜᱟᱥᱟᱫ ᱛᱟᱥᱟᱫ ᱮᱢᱟᱱ ᱠᱚ ᱟᱹᱛᱩ ᱟᱬᱜᱚᱱᱟ᱾ ᱮᱱ ᱨᱮᱦᱚᱸ ᱚᱱᱟ ᱠᱚ ᱴᱷᱮᱞᱟᱯ ᱥᱟᱦᱟ ᱠᱟᱛᱮᱫ ᱵᱚᱱ ᱯᱟᱭᱨᱟ ᱯᱟᱨᱚᱢᱚᱜ ᱠᱟᱱᱟ᱾ ᱫᱮᱞᱟ ᱵᱚᱱ ᱟᱵᱚ ᱦᱚᱸᱵᱚᱱ ᱯᱟᱱᱛᱮ ᱠᱤᱱᱟ᱾ ᱨᱟᱭᱵᱟᱨ, ᱢᱟᱹᱡᱷᱤ ᱜᱚᱢᱠᱮ, ᱱᱤᱛ ᱢᱟ ᱧᱩᱦᱩᱢ ᱧᱩᱛᱟᱹᱛ ᱮᱱᱟ, ᱵᱟᱝᱠᱷᱟᱱ ᱵᱚᱱ ᱵᱟᱫ ᱠᱟᱹᱠᱤᱱ ᱛᱮᱦᱮᱧ ᱫᱚ᱾ ᱤᱱᱟᱹ ᱯᱚᱨᱮ ᱵᱟᱫ ᱠᱟᱹᱠᱤᱱ ᱞᱟᱹᱜᱤᱫ ᱠᱚ, ᱛᱟᱨᱯᱚᱨᱮ ᱩᱱᱠᱤᱱ ᱠᱤᱱ ᱟᱸᱜᱤᱨ ᱟᱠᱟᱱᱟ᱾ ᱛᱚ ᱱᱚᱣᱟ ᱠᱟᱛᱷᱟ ᱢᱟᱹᱡᱷᱤ ᱵᱟᱰᱟᱭ ᱧᱟᱢ ᱠᱟᱫᱟ᱾ ᱢᱟᱹᱡᱷᱤ ᱤᱱᱟᱹ ᱯᱚᱨᱮ ᱦᱤᱡᱩᱜ ᱠᱟᱱᱟᱭ᱾ ᱛᱟᱨᱯᱚᱨᱮ ᱢᱟᱹᱡᱷᱤ ᱱᱚᱰᱮ ᱞᱟᱹᱭᱮᱫ ᱠᱟᱱᱟᱭ ᱡᱮ, ᱢᱟᱹᱡᱷᱤ, ᱵᱟᱝ, ᱵᱟᱫ ᱵᱟᱫ ᱠᱚ ᱫᱚ ᱵᱟᱝ ᱜᱟᱱᱚᱜᱼᱟ᱾ ᱡᱟᱦᱟᱸ ᱞᱮᱠᱟᱛᱮ ᱨᱮᱦᱚᱸ ᱛᱮᱦᱮᱧ ᱧᱤᱫᱟᱹ ᱵᱷᱤᱛᱤᱨ ᱛᱮ ᱧᱟᱢ ᱟᱹᱜᱩ ᱛᱮᱜᱮ ᱦᱩᱭᱩᱜ ᱛᱟᱵᱚᱱᱟ, ᱵᱟᱝᱠᱷᱟᱱ ᱵᱮᱥ ᱵᱟᱝ ᱦᱩᱭᱩᱜᱼᱟ᱾ ᱨᱟᱭᱵᱟᱨ, ᱫᱮᱞᱟ ᱵᱚᱱ ᱛᱚᱠᱷᱟᱱ ᱯᱟᱱᱛᱮ ᱜᱮᱭᱟ ᱵᱚᱱ᱾ ᱛᱟᱨᱯᱚᱨᱮ ᱠᱚ ᱪᱟᱞᱟᱣ ᱮᱱᱟ ᱩᱱᱠᱤᱱ ᱯᱟᱱᱛᱮ, ᱡᱮ ᱥᱤᱨᱩ ᱟᱨ ᱥᱟᱨᱚ ᱛᱟᱹᱠᱤᱱ᱾ ᱱᱚᱣᱟ ᱰᱨᱟᱢᱟᱴᱤᱠ ᱠᱞᱟᱵᱽ ᱨᱤᱦᱟᱨᱥᱮᱞ ᱚᱠᱛᱚ ᱠᱷᱚᱱᱟᱜ ᱜᱮ ᱡᱟᱦᱟᱸ ᱟᱹᱠᱤᱱ ᱛᱟᱞᱟᱨᱮ ᱫᱩᱞᱟᱹᱲ ᱨᱮᱱᱟᱜ ᱪᱤᱛᱟᱹᱨ ᱵᱚᱱ ᱧᱮᱞ ᱧᱟᱢᱮᱫ ᱛᱮ, ᱟᱹᱠᱤᱱᱟᱜ ᱠᱟᱛᱷᱟ ᱜᱟᱞᱢᱟᱨᱟᱣ ᱨᱮᱱᱟᱜ ᱪᱤᱛᱟᱹᱨ ᱵᱚᱱ ᱧᱮᱞ ᱧᱟᱢᱮᱫ ᱛᱟᱦᱮᱸᱫ, ᱚᱱᱟ ᱞᱮᱠᱟᱛᱮ ᱩᱱᱠᱤᱱ ᱫᱚᱠᱤᱱ ᱧᱤᱨ ᱟᱠᱟᱱᱟ᱾ ᱛᱚ ᱱᱚᱰᱮ ᱯᱩᱱᱟᱜ ᱟᱠᱷᱲᱟ ᱨᱮ ᱱᱚᱰᱮ ᱵᱚᱱ ᱧᱮᱞᱟ, ᱥᱟᱨᱚ ᱟᱨ ᱥᱤᱨᱩ ᱫᱟᱨᱦᱟ ᱜᱟᱰᱟ ᱫᱷᱟᱨᱮ ᱨᱮᱭᱟᱜ ᱜᱤᱛᱤᱞ ᱫᱩᱢᱦᱟᱹ ᱨᱮ ᱥᱟᱯᱟᱵ ᱠᱟᱛᱮ ᱠᱤᱱ ᱫᱟᱬᱟ ᱵᱟᱲᱟᱭ ᱠᱟᱱᱟ᱾ ᱩᱱ ᱚᱠᱛᱚ ᱥᱟᱨᱚᱭ ᱢᱮᱱᱮᱫ ᱠᱟᱱᱟ, ᱜᱚᱢᱠᱮ, ᱞᱟᱹᱭ ᱟᱨ ᱨᱚᱲ ᱛᱮᱫᱚ ᱵᱟᱝ ᱤᱧ ᱵᱩᱡᱷᱟᱹᱣ ᱦᱚᱪᱚ ᱠᱮᱢᱟ, ᱡᱟᱦᱟᱸ ᱫᱟᱨᱦᱟ ᱠᱷᱚᱱ ᱤᱧᱟᱹᱜ ᱫᱩᱞᱟᱹᱲ ᱟᱢᱟᱜ ᱡᱤᱣᱤ ᱜᱟᱲ ᱞᱟᱹᱜᱤᱫ ᱦᱮᱞᱠᱟᱵᱚᱜ ᱠᱟᱱᱟ ᱛᱟᱦᱮᱸ ᱠᱟᱱᱟ, ᱚᱱᱟ ᱫᱚ ᱛᱮᱦᱮᱧ ᱯᱩᱨᱩᱵ ᱮᱱᱟ᱾ ᱱᱚᱣᱟ ᱫᱟᱨᱦᱟ ᱜᱟᱰᱟ ᱨᱮᱭᱟᱜ ᱜᱤᱛᱤᱞ ᱫᱩᱢᱦᱟᱹ ᱜᱷᱟᱴ ᱨᱮ ᱟᱹᱰᱤ ᱨᱟᱹᱥᱠᱟᱹ ᱵᱩᱡᱷᱟᱹᱣ ᱮᱫᱟ, ᱢᱤᱫᱴᱟᱝ ᱤᱧᱤᱧ ᱥᱮᱨᱮᱧᱟ᱾ ᱦᱮᱸ, ᱥᱟᱨᱚᱭ ᱞᱟᱹᱭᱫᱟ ᱥᱮᱨᱮᱧᱟᱹᱧ ᱢᱤᱫᱴᱟᱝ᱾ ᱛᱚ ᱛᱟᱨᱯᱚᱨᱮ ᱥᱤᱨᱩᱭ ᱢᱮᱱᱮᱫ ᱠᱟᱱᱟ, ᱦᱟᱯᱮ, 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 ᱟᱞᱚᱢ ᱥᱮᱨᱮᱧᱟ, ᱦᱚᱞᱟ ᱨᱮ ᱨᱟᱭᱵᱟᱨ ᱜᱚᱢᱠᱮ ᱢᱮᱱ ᱟᱠᱟᱫ ᱞᱟᱝᱟ, ᱥᱮᱛᱟᱜ ᱟᱸᱜᱟ ᱛᱚᱨᱟ ᱞᱮᱱᱠᱷᱟᱱ ᱜᱮ ᱫᱟᱨᱦᱟ ᱜᱟᱰᱟ ᱫᱟᱜ ᱞᱟᱛᱟᱨ ᱛᱮ ᱪᱟᱸᱫᱚ ᱨᱟᱠᱟᱵ ᱥᱮᱫ ᱢᱟᱲᱟᱝ ᱠᱟᱛᱮᱫ, ᱡᱚᱲ ᱛᱮ ᱛᱤᱸᱜᱩ ᱠᱟᱛᱮᱫ ᱠᱤᱨᱭᱟᱹ ᱟᱛᱟᱝ ᱵᱤᱱ᱾ ᱥᱟᱹᱨᱤᱜᱮ ᱛᱮᱦᱮᱧ ᱠᱷᱚᱱ ᱱᱚᱣᱟ ᱡᱤᱭᱚᱱ ᱨᱟᱹᱥᱠᱟᱹ ᱨᱮᱱᱟᱜ ᱠᱷᱮᱞᱳᱸᱰ ᱞᱟᱝ ᱮᱦᱚᱵ ᱮᱫᱼᱟ᱾ ᱱᱚᱣᱟ ᱦᱟᱨᱟ ᱡᱩᱣᱟᱹᱱ ᱜᱟᱛᱮ ᱫᱩᱞᱟᱹᱲ ᱦᱚᱲᱢᱚ ᱢᱚᱱᱮ ᱡᱟᱣᱜᱮ ᱢᱤᱫ ᱴᱷᱮᱱ ᱛᱟᱦᱮᱱ ᱢᱟ᱾ ᱛᱤ ᱛᱤ ᱠᱤᱱ ᱥᱟᱯᱟᱵ ᱠᱟᱱᱟ᱾ ᱤᱱᱟᱹ ᱯᱚᱨᱮ ᱢᱟᱹᱡᱷᱤ ᱨᱟᱭᱥᱮᱱ ᱟᱨ ᱟᱹᱛᱩ ᱦᱚᱲ ᱠᱚ ᱫᱟᱹᱲ ᱵᱚᱞᱚᱭᱮᱱᱟ᱾ ᱢᱟᱹᱡᱷᱤ ᱫᱟᱹᱲ ᱵᱚᱞᱚᱭᱮᱱᱟ᱾ ᱛᱚ ᱩᱱᱠᱤᱱ ᱠᱚ ᱯᱟᱱᱛᱮ ᱧᱟᱢ ᱟᱠᱟᱫ ᱠᱤᱱᱟ᱾ ᱛᱚ ᱫᱟᱹᱲ ᱵᱚᱞᱚᱭᱮᱱᱟ ᱠᱤᱱ ᱚᱸᱰᱮ᱾ ᱛᱟᱯᱚᱨᱮ ᱢᱟᱹᱡᱷᱤ ᱢᱮᱱᱮᱫ ᱠᱟᱱᱟᱭ, "ᱨᱟᱭᱥᱮᱱ ᱵᱟᱹᱵᱩ, ᱱᱩᱠᱤᱱ ᱛᱚᱨᱟ ᱧᱟᱢ ᱟᱠᱟᱫ ᱠᱤᱱᱟ ᱵᱚᱱ, ᱜᱚᱲᱚᱢ ᱵᱟᱹᱦᱩ ᱚᱠᱚᱭ ᱥᱟᱶ ᱵᱤᱱ ᱧᱤᱨ ᱚᱰᱚᱠᱚᱜ ᱠᱟᱱᱟ, ᱚᱠᱚᱭ ᱥᱟᱶ ᱵᱤᱱ ᱟᱯᱟᱝᱜᱤᱨᱚᱜ ᱠᱟᱱᱟ ᱨᱟᱹᱜᱤ ᱠᱟᱛᱮᱫ? ᱟᱹᱵᱤᱱ ᱫᱚ ᱡᱟᱦᱟᱱ ᱵᱤᱨ ᱫᱟᱨᱮ ᱫᱚᱵᱤᱱ ᱵᱟᱝ ᱠᱟᱱᱟ ᱥᱤᱨᱩ, ᱱᱚᱣᱟ ᱫᱚ ᱵᱤᱨ ᱫᱟᱨᱮ ᱫᱮᱭᱟ ᱵᱟᱝ ᱠᱟᱱᱟ᱾ ᱟᱢ ᱠᱩᱥᱤ ᱡᱟᱦᱟᱸ ᱛᱤᱱ ᱨᱮᱜᱮᱢ ᱦᱮᱸᱥᱮ ᱰᱩᱞᱟᱹᱣ ᱤᱫᱤᱭᱟ᱾" ᱛᱚ ᱱᱚᱝᱠᱟ ᱞᱮᱠᱟᱛᱮ ᱩᱱᱠᱤᱱ ᱱᱚᱰᱮ ᱠᱚ ᱧᱟᱢ ᱟᱠᱟᱫ ᱠᱤᱱᱟ, ᱯᱟᱱᱛᱮ ᱧᱟᱢ ᱟᱠᱟᱫ ᱠᱤᱱᱟ᱾ ᱤᱱᱟᱹ ᱯᱚᱨᱮ ᱥᱤᱨᱩ ᱪᱮᱫ ᱮ ᱢᱮᱱᱮᱫ ᱠᱟᱱᱟ? ᱥᱤᱨᱩᱭ ᱢᱮᱱᱮᱫ ᱠᱟᱱᱟ, "ᱢᱮᱱᱮᱡᱟᱨ, ᱱᱚᱣᱟ ᱫᱚ ᱠᱷᱮᱨᱣᱟᱲ ᱰᱨᱟᱢᱟᱴᱤᱠ ᱠᱞᱟᱵᱽ ᱟᱠᱷᱲᱟ ᱫᱚ ᱵᱟᱝ ᱠᱟᱱᱟ᱾ ᱟᱢ ᱡᱟᱦᱟᱸᱢ ᱢᱮᱱᱟ ᱚᱱᱟ ᱫᱚ ᱵᱟᱝ ᱦᱩᱭᱩᱜᱼᱟ᱾ ᱱᱤᱛ ᱫᱚ ᱟᱹᱞᱤᱧ ᱠᱩᱥᱤ, ᱥᱟᱨᱚ ᱫᱚ ᱤᱧ ᱥᱚᱸᱜᱮ ᱨᱮᱜᱮᱭ ᱛᱟᱦᱮᱱᱟ᱾ ᱥᱟᱨᱚ ᱫᱚ ᱤᱧᱤᱧ ᱟᱺᱜᱤᱨ ᱟᱠᱟᱫᱮᱭᱟ᱾ ᱥᱟᱨᱚ ᱫᱚ ᱤᱧ ᱨᱮᱱ ᱦᱚᱲ ᱠᱟᱱᱟᱭ᱾" ᱛᱟᱨᱯᱚᱨᱮ ᱢᱟᱹᱡᱷᱤ ᱞᱟᱹᱭᱫᱟᱭ, "ᱜᱚᱲᱚᱢᱤᱡ ᱵᱟᱹᱦᱩ, ᱟᱹᱵᱤᱱ ᱦᱚᱸ ᱫᱟᱴ ᱯᱟᱛᱟ ᱨᱮᱭᱟᱜ ᱠᱷᱮᱡᱟ ᱞᱟᱹᱰᱩ ᱫᱚ ᱵᱟᱝ ᱠᱟᱱᱟ ᱵᱤᱱ ᱡᱮ ᱡᱟᱦᱟᱸᱭ ᱥᱟᱶ ᱥᱟᱶ ᱡᱟᱦᱟᱸᱭ ᱥᱮᱫ ᱵᱤᱱ ᱧᱤᱨ ᱩᱰᱩᱠᱚᱜᱼᱟ᱾ ᱫᱩ ᱧᱤᱨ ᱵᱤᱱ ᱱᱚᱰᱮ ᱠᱷᱚᱱ ᱫᱚ᱾" ᱥᱤᱨᱩ, "ᱢᱮᱱᱮᱡᱟᱨ, ᱟᱢ ᱫᱚ ᱪᱤᱞᱤ ᱠᱟᱱᱟᱢ ᱥᱟᱨᱚ ᱨᱮᱱ ᱫᱚ? ᱥᱟᱨᱚ ᱫᱚ ᱤᱧᱤᱧ ᱟᱺᱜᱤᱨ ᱟᱠᱟᱫ ᱫᱮᱭᱟ, ᱤᱧ ᱨᱮᱱ ᱦᱚᱲ ᱠᱟᱱᱟᱭ᱾" ᱛᱚ ᱱᱚᱝᱠᱟ ᱞᱮᱠᱟᱛᱮ ᱱᱚᱰᱮ ᱟᱠᱚ ᱠᱚ ᱢᱩᱫᱽᱨᱮ ᱡᱟᱦᱟᱸᱭ ᱯᱟᱸᱡᱟ ᱯᱟᱱᱛᱮ ᱠᱚ ᱦᱮᱡ ᱟᱠᱟᱱᱟ, ᱛᱚ ᱩᱱᱠᱩ ᱥᱟᱶᱛᱮ ᱥᱟᱨᱚ ᱟᱨ ᱥᱤᱨᱩ ᱛᱟᱹᱠᱤᱱ ᱫᱚ ᱪᱤᱠᱟᱹᱭᱮᱱᱟ, ᱠᱟᱛᱷᱟ ᱨᱟᱯᱟᱪᱟᱜ ᱦᱩᱭᱩᱜ ᱠᱟᱱ ᱛᱟᱠᱚᱣᱟ᱾ ᱟᱨ ᱱᱚᱰᱮ ᱢᱟᱹᱡᱷᱤ ᱨᱟᱭᱥᱮᱱ ᱩᱱᱠᱩ ᱠᱚ ᱜᱟᱞᱢᱟᱨᱟᱣᱮᱫ ᱠᱟᱱᱟ᱾ ᱛᱚ ᱱᱚᱰᱮ ᱞᱟᱹᱭᱫᱟ, ᱢᱟᱹᱡᱷᱤ ᱞᱟᱹᱭᱫᱟᱭ, "ᱜᱚᱲᱚᱢ ᱵᱟᱹᱦᱩ, ᱟᱹᱵᱤᱱᱟᱜ ᱵᱚᱦᱚᱜ ᱨᱮᱱᱟᱜ ᱦᱚᱨᱟᱥᱤ ᱨᱮᱫᱚ ᱦᱚᱨᱟᱥᱤ ᱯᱮᱨᱮᱡ ᱠᱤᱨᱤᱧ ᱥᱤᱸᱫᱩᱨ ᱵᱟᱦᱟ ᱢᱮᱱᱟᱜᱼᱟ᱾ ᱱᱚᱣᱟ ᱫᱚ ᱦᱟᱴ ᱯᱟᱛᱟ ᱨᱮᱭᱟᱜ ᱠᱷᱚᱡᱟ ᱥᱤᱸᱫᱩᱨ ᱫᱚ ᱵᱟᱝ ᱠᱟᱱᱟ᱾ ᱡᱟᱦᱟᱸ ᱨᱮ ᱟᱹᱵᱤᱱ ᱠᱩᱥᱤ ᱦᱤᱨᱤᱡ ᱜᱤᱰᱤ ᱠᱟᱜ ᱟᱹᱵᱤᱱ, ᱢᱚᱱ ᱠᱩᱥᱤ ᱵᱤᱱ ᱞᱮᱵᱫᱟ ᱜᱤᱰᱤ ᱠᱟᱜᱼᱟ, ᱢᱚᱱ ᱠᱩᱥᱤ ᱦᱟᱥᱟ ᱫᱷᱩᱲᱤ ᱨᱮᱵᱤᱱ ᱞᱮᱵᱫᱟ ᱞᱚᱴᱚᱢᱟ, ᱚᱱᱠᱟᱱ ᱫᱚ ᱵᱟᱝ ᱵᱟᱹᱦᱩ, ᱵᱟᱝ ᱦᱩᱭ ᱫᱟᱲᱮᱭᱟᱜᱼᱟ᱾ ᱵᱟᱝᱵᱤᱱ ᱱᱚᱣᱟ ᱦᱚᱨᱟᱥᱤ ᱨᱮᱱᱟᱝ ᱥᱤᱸᱫᱩᱨ ᱫᱚ ᱪᱤᱨᱩᱰᱤ ᱟᱹᱛᱩ ᱨᱮᱱ ᱢᱟᱹᱡᱷᱤ ᱢᱚᱬᱮ ᱦᱚᱲ ᱥᱟᱨᱡᱚᱢ ᱥᱟᱠᱟᱢ ᱵᱟᱪᱷᱟᱣ ᱠᱟᱛᱮᱫ ᱠᱚ ᱨᱮᱫ ᱟᱠᱟᱫ ᱵᱤᱱᱟ, ᱥᱟᱹᱜᱩᱱ ᱞᱚᱴᱟ ᱫᱟᱜ ᱫᱚᱲᱚᱢ ᱠᱟᱛᱮᱫ ᱠᱚ ᱠᱩᱞᱤ ᱟᱠᱟᱫ ᱵᱤᱱᱟ, ᱚᱱᱟ ᱠᱚᱫᱚ ᱢᱤᱫ ᱜᱷᱟᱹᱲᱤᱡ ᱛᱮᱜᱮ ᱵᱤᱱ ᱦᱤᱲᱤᱧ ᱠᱮᱫᱟ᱾ ᱛᱚ ᱱᱚᱣᱟ ᱢᱟᱹᱡᱷᱤ ᱜᱚᱢᱠᱮᱭᱟᱜ ᱠᱟᱛᱷᱟ ᱱᱚᱰᱮ ᱥᱟᱨᱚ ᱴᱷᱮᱱ ᱱᱚᱣᱟ ᱠᱟᱛᱷᱟᱭ ᱞᱟᱹᱭ ᱟᱠᱟᱫᱟ ᱥᱮ ᱢᱮᱱ ᱵᱩᱡᱷᱟᱹᱣ ᱮ ᱠᱟᱱᱟᱭ᱾ ᱛᱚ ᱤᱱᱟᱹ ᱯᱚᱨᱮ ᱨᱟᱭᱥᱮᱱᱮ ᱢᱮᱱᱮᱫ ᱠᱟᱱᱟ ᱡᱮ, ᱳᱦ, ᱪᱮᱫ ᱪᱤᱠᱟᱹᱭᱮᱱᱟ ᱥᱟᱶᱛᱟ ᱫᱚ? ᱥᱟᱱᱟᱢ ᱠᱚᱜᱮ ᱵᱚᱱ ᱢᱮᱱᱮᱫᱼᱟ ᱟᱵᱚᱱᱟᱜ ᱠᱷᱮᱨᱣᱟᱲ ᱥᱟᱶᱛᱟ ᱫᱚ ᱟᱹᱰᱤ ᱵᱷᱟᱹᱜᱤᱭᱟ, ᱟᱹᱰᱤ ᱱᱟᱯᱟᱭᱟ᱾ ᱢᱚᱱᱮ ᱵᱚᱱ ᱠᱷᱮᱨᱣᱟᱲ ᱥᱟᱶᱛᱟ ᱫᱚ ᱱᱤᱨᱟᱹᱞᱟ, ᱠᱩᱲᱤ ᱦᱚᱯᱚᱱ ᱠᱟᱱᱟ ᱜᱮ ᱥᱟᱶᱛᱟ ᱫᱚᱠᱚ ᱵᱟᱹᱲᱤᱡ ᱮᱫᱼᱟ᱾ ᱪᱮᱫ ᱛᱮᱦᱮᱧ ᱥᱤᱨᱩ ᱵᱟᱹᱵᱩ ᱵᱟᱹᱦᱩᱣᱟᱱ ᱠᱚᱲᱟ ᱦᱩᱭ ᱠᱟᱛᱮᱫ ᱥᱟᱶᱛᱟ ᱵᱟᱭ ᱵᱟᱹᱲᱤᱡ ᱮᱫᱼᱟ? ᱢᱟᱹᱡᱷᱤ ᱢᱮᱱᱮᱫ ᱠᱟᱱᱟᱭ, ᱱᱚᱣᱟ ᱱᱚᱝᱠᱟᱱ ᱚᱞ ᱯᱟᱲᱦᱟᱣᱟᱱ ᱥᱟᱶᱛᱟ ᱥᱩᱥᱟᱹᱨᱤᱭᱟᱹ ᱠᱚᱜᱮ ᱟᱵᱚᱣᱟᱜ ᱠᱷᱮᱨᱣᱟᱲ ᱥᱟᱶᱛᱟ ᱫᱚᱠᱚ ᱵᱚᱠᱚᱞ ᱵᱚᱰᱮᱭᱮᱫᱟ᱾ ᱱᱚᱝᱠᱟᱱ ᱟᱵᱚ ᱡᱟᱱᱛᱟ ᱥᱟᱶᱛᱟ ᱥᱩᱥᱟᱹᱨᱤᱭᱟᱹ ᱜᱮ ᱥᱟᱶᱛᱟ ᱫᱚᱠᱚ ᱥᱮᱭᱟ ᱥᱤᱲᱤᱡ ᱮᱫᱟ᱾ ᱥᱟᱨᱛᱮ ᱢᱮᱱᱫᱟ, ᱢᱟᱹᱡᱷᱤ ᱜᱚᱢᱠᱮ, ᱱᱚᱝᱠᱟᱱ ᱦᱚᱲ ᱫᱚ ᱟᱵᱚᱱᱟᱜ ᱥᱟᱶᱛᱟ ᱨᱮ ᱮᱠᱟᱞᱛᱮ ᱴᱷᱟᱶ ᱵᱟᱝᱵᱚᱱ ᱮᱢᱟ ᱠᱚᱣᱟ᱾ ᱛᱚ ᱩᱱᱠᱩ ᱠᱚ ᱱᱚᱣᱟ ᱠᱚ ᱩᱱᱠᱤᱱ ᱠᱟᱛᱷᱟ ᱛᱮ ᱵᱟᱝᱠᱤᱱ ᱵᱩᱡᱷᱟᱹᱜ ᱠᱟᱱᱟ, ᱚᱱᱟ ᱞᱮᱠᱟᱛᱮ ᱩᱱᱠᱤᱱ ᱠᱚ ᱚᱱᱠᱟᱱᱟᱜ ᱠᱟᱛᱷᱟ ᱠᱚ ᱢᱮᱛᱟ ᱠᱤᱱ ᱠᱟᱱᱟ᱾ ᱛᱚ ᱨᱟᱭᱵᱟᱨ ᱢᱩᱪᱟᱹᱫ ᱨᱮ ᱪᱮᱫ ᱞᱟᱹᱭ ᱫᱟᱭ? ᱨᱟᱭᱵᱟᱨ ᱞᱟᱹᱭ ᱫᱟ, ᱢᱟᱹᱡᱷᱤ ᱜᱚᱢᱠᱮ, ᱛᱮᱦᱮᱧ ᱡᱟᱦᱟᱸ ᱡᱷᱤᱵᱽᱨᱤ ᱡᱟᱞᱟᱢ ᱟᱨ ᱪᱟᱲᱟᱝ ᱵᱟᱨᱥᱤᱧ ᱥᱤᱨᱩ ᱵᱟᱵᱩᱭ ᱚᱲᱟᱜ ᱟᱠᱟᱫᱼᱟ, ᱚᱱᱟ ᱨᱮᱫᱚ ᱚᱠᱚᱭ ᱢᱟᱹᱡᱷᱤ, ᱚᱠᱚᱭ ᱯᱟᱨᱜᱟᱱᱟ ᱟᱨ ᱟᱛᱳ ᱴᱚᱞᱟ ᱨᱮᱱ ᱦᱚᱲ ᱵᱟᱝ ᱠᱚ ᱫᱟᱹᱲ ᱯᱟᱨᱚᱢ ᱠᱮᱭᱟ᱾ ᱡᱮᱞᱮᱠᱟ ᱜᱚᱲᱚᱢ ᱵᱟᱹᱦᱩ ᱥᱟᱨᱚ ᱫᱚ ᱟᱡ ᱛᱮᱜᱮ ᱡᱟᱞᱟᱢ ᱯᱷᱟᱸᱫᱽ ᱨᱮᱭ ᱠᱷᱟᱫᱽᱞᱮ ᱵᱚᱞᱚ ᱠᱟᱛᱮᱫ ᱡᱷᱤᱵᱽᱨᱤ ᱨᱮᱭᱟᱜ ᱥᱩᱞᱟᱹᱠ, ᱡᱟᱞᱟᱢ ᱨᱮᱭᱟᱜ ᱰᱩᱨ ᱟᱨ ᱡᱟᱲᱟᱝ ᱵᱟᱹᱨᱥᱤ ᱨᱮᱭᱟᱜ ᱠᱟᱹᱴᱷᱤ ᱯᱩᱨᱤ ᱮ ᱞᱟᱲᱟᱣ ᱮᱫᱟ᱾ ᱱᱚᱣᱟ ᱨᱮᱫᱚ ᱚᱠᱚᱭ ᱦᱚᱸ ᱵᱟᱝᱵᱚᱱ ᱫᱟᱹᱲ ᱯᱩᱪᱩᱡ ᱠᱚᱣᱟ᱾ ᱤᱱᱟᱹ ᱯᱚᱨᱮ ᱱᱚᱰᱮ ᱡᱟᱦᱟᱸ ᱢᱮᱱᱟᱜ ᱫᱚ ᱨᱟᱭᱥᱮᱱᱮ ᱢᱮᱱᱮᱫ ᱠᱟᱱᱟ, ᱨᱟᱭᱥᱮᱱᱮ ᱢᱮᱱ ᱮᱫᱟ ᱡᱮ, ᱨᱟᱭᱥᱮᱱ ᱢᱮᱱᱮᱡᱟᱨ ᱜᱚᱢᱠᱮ, ᱟᱢ ᱫᱚ ᱟᱛᱳ ᱨᱮᱱ ᱢᱟᱹᱡᱷᱤ ᱦᱚᱸ ᱠᱟᱱᱟᱢ, ᱠᱷᱮᱨᱣᱟᱲ ᱰᱨᱟᱢᱟᱴᱤᱠ ᱠᱞᱟᱵᱽ ᱨᱮᱱ ᱢᱮᱱᱮᱡᱟᱨ ᱦᱚᱸ ᱠᱟᱱᱟᱢ ᱟᱨ ᱜᱚᱲᱚᱢ ᱵᱟᱹᱦᱩ ᱨᱮᱱ ᱵᱷᱟᱭᱟᱛ ᱦᱚᱸ ᱠᱟᱱᱟᱢ᱾ ᱱᱤᱛ ᱫᱚ ᱟᱢᱜᱮ ᱵᱤᱪᱟᱹᱨ ᱢᱮ, ᱥᱟᱨᱚ ᱟᱨ ᱥᱤᱨᱩ ᱛᱟᱹᱠᱤᱱᱟᱜ ᱟᱹᱠᱷᱤᱨ ᱫᱚ ᱪᱮᱫ ᱦᱩᱭᱩᱜᱼᱟ? ᱢᱟᱹᱡᱷᱤ ᱢᱮᱱᱮᱫ ᱠᱟᱱᱟᱭ, ᱨᱟᱭᱥᱮᱱ ᱵᱟᱹᱵᱩ, ᱱᱩᱠᱤᱱᱟᱜ ᱠᱟᱹᱭ ᱫᱚ ᱤᱧ ᱥᱩᱢᱩᱝ ᱫᱚ ᱵᱟᱝᱟ, ᱥᱟᱱᱟᱢ ᱦᱚᱲ ᱛᱮᱜᱮ ᱵᱚᱱ ᱵᱤᱪᱟᱹᱨᱟ᱾ ᱥᱟᱱᱛᱟᱲ ᱥᱟᱶᱛᱟ ᱫᱚ ᱤᱧᱟᱹᱜ ᱥᱩᱢᱩᱝ ᱫᱚ ᱵᱟᱝ ᱠᱟᱱᱟ, ᱥᱟᱱᱟᱢ ᱦᱚᱲ ᱦᱚᱯᱚᱱᱟᱜ ᱠᱟᱱᱟ᱾ ᱫᱮᱞᱟ ᱵᱚᱱ ᱛᱚᱵᱮ ᱱᱩᱠᱤᱱ ᱫᱚ ᱪᱤᱨᱩᱰᱤ ᱟᱠᱷᱲᱟ ᱛᱮᱜᱮ ᱵᱚᱱ ᱤᱫᱤ ᱠᱤᱱᱟ, ᱚᱸᱰᱮ ᱜᱮᱵᱚᱱ ᱵᱤᱪᱟᱹᱨᱟ᱾ ᱨᱟᱭᱥᱮᱱ ᱫᱚ ᱦᱳᱭ, ᱛᱚᱠᱷᱟᱱ ᱫᱮᱞᱟ ᱵᱚᱱ᱾ ᱛᱚ ᱥᱟᱱᱟᱢ ᱠᱚ ᱚᱸᱰᱮ ᱠᱷᱚᱱ ᱠᱚ ᱪᱟᱞᱟᱣ ᱮᱱᱟ ᱩᱱᱠᱤᱱ ᱥᱟᱵ ᱤᱫᱤ ᱠᱟᱛᱮᱫ᱾ ᱟᱨ ᱤᱱᱟᱹ ᱯᱚᱨᱮ ᱨᱮ ᱱᱚᱰᱮ ᱢᱚᱬᱮ ᱟᱱᱟᱜ ᱟᱠᱷᱲᱟ ᱨᱮ ᱩᱱᱠᱤᱱᱟᱜ ᱵᱤᱪᱟᱹᱨ ᱵᱚᱱ ᱧᱮᱞᱟ᱾